ᱦᱮ ᱜᱟᱭᱤᱥ, ᱡᱚᱦᱟᱨ ᱜᱮ᱾ ᱛᱚᱵᱮ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱟᱞᱮ ᱪᱟᱞᱟᱜ ᱠᱟᱱᱟᱞᱮ ᱟᱞᱮ ᱟᱹᱛᱩ ᱫᱤᱥᱚᱢ ᱩᱲᱤᱥᱥᱟ᱾ ᱟᱨ ᱛᱮᱦᱮᱧ ᱫᱚ ᱥᱟᱶᱨᱮ ᱵᱟᱵᱟ ᱦᱚᱸ ᱪᱟᱞᱟᱜ ᱠᱟᱱᱟ, ᱚᱱᱟ ᱞᱟᱹᱜᱤᱫ ᱠᱟᱨ ᱛᱮ ᱪᱟᱞᱟᱜ ᱠᱟᱱᱟᱞᱮ᱾ ᱛᱚ ᱵᱟᱵᱟ ᱟᱨ ᱵᱟᱹᱵᱩ ᱢᱟᱲᱟᱝ ᱨᱮᱠᱤᱱ ᱫᱩᱲᱩᱵ ᱟᱠᱟᱱᱟ ᱟᱨ ᱤᱧ ᱟᱨ ᱟᱭᱳ ᱫᱚ ᱛᱟᱭᱚᱢ ᱨᱮᱞᱤᱧ ᱫᱩᱲᱩᱵ ᱟᱠᱟᱱᱟ᱾ ᱟᱨ ᱰᱤᱠᱤ ᱦᱚᱸ ᱯᱩᱨᱟᱹ ᱯᱮᱨᱮᱡ ᱟᱠᱟᱱᱟ ᱟᱨ ᱱᱚᱰᱮ ᱦᱚᱸ ᱯᱩᱨᱟᱹ ᱯᱮᱨᱮᱡ ᱟᱠᱟᱱᱟ ᱥᱟᱢᱟᱱ ᱛᱮᱜᱮ᱾ ᱱᱤᱛᱚᱝ ᱫᱚ ᱟᱞᱮ ᱯᱟᱨᱚᱢᱮᱜᱼᱟ ᱞᱮ ᱦᱚᱞᱫᱤᱯᱩᱠᱩᱨ ᱦᱟᱴ, ᱡᱟᱦᱟᱸ ᱥᱳᱢᱵᱟᱨ ᱯᱤᱪᱷᱤ ᱦᱟᱴ ᱦᱩᱭᱩᱜᱼᱟ᱾ ᱟᱨ ᱱᱚᱣᱟ ᱫᱚ ᱯᱚᱴᱠᱟ ᱡᱮᱞᱟ ᱨᱮᱭᱟᱜ ᱡᱚᱛᱚ ᱠᱷᱚᱱᱟᱜ ᱢᱟᱨᱟᱝ ᱦᱟᱴ ᱠᱟᱱᱟ᱾ ᱟᱨ ᱱᱚᱰᱮ ᱫᱚ ᱰᱟᱹᱝᱨᱤ ᱠᱟᱰᱟ ᱠᱷᱚᱱ ᱞᱩᱜᱽᱲᱤ ᱞᱟᱯᱚ, ᱠᱟᱸᱥᱟ ᱛᱷᱟᱹᱨᱤ ᱵᱟᱹᱴᱤ ᱡᱚᱛᱚᱣᱟᱜ ᱧᱟᱢᱚᱜᱼᱟ᱾ ᱱᱤᱛᱚᱝ ᱟᱞᱮ ᱥᱮᱴᱮᱨ ᱟᱠᱟᱱᱟᱞᱮ ᱡᱷᱟᱲᱠᱷᱚᱸᱰ ᱩᱲᱤᱥᱥᱟ ᱵᱚᱰᱟᱨ᱾ ᱟᱨ ᱱᱚᱣᱟ ᱡᱟᱦᱟᱸ ᱞᱤᱞ ᱜᱮ ᱜᱮᱴ ᱯᱮ ᱧᱮᱞᱮᱜᱼᱟ, ᱱᱚᱰᱮ ᱚᱞ ᱟᱠᱟᱱᱟ welcome two Odisha. ᱟᱨ ᱱᱚᱣᱟ ᱦᱟᱭᱣᱮᱭᱟᱜ ᱵᱟᱱᱟᱨ ᱯᱟᱥᱴᱟ ᱫᱚ ᱵᱩᱨᱩ ᱜᱮ ᱠᱟᱱᱟ ᱟᱨ ᱱᱚᱝᱠᱟᱛᱮ ᱦᱟᱹᱛᱤ ᱦᱚᱸ ᱯᱟᱨᱚᱢᱚᱜᱼᱟ ᱠᱚ᱾ ᱟᱨ ᱱᱚᱰᱮ ᱠᱚᱥᱪᱮᱱ ᱮᱢ ᱟᱠᱟᱫᱼᱟ ᱠᱚ ᱠᱤ ᱱᱚᱝᱠᱟ ᱛᱮᱫᱚ ᱦᱟᱹᱛᱤ ᱦᱚᱸ ᱯᱟᱨᱚᱢᱚᱜᱼᱟ ᱠᱚ᱾ ᱱᱚᱣᱟ ᱫᱚ ᱱᱤᱢᱰᱤ ᱠᱚᱞᱮᱡᱽ ᱠᱟᱱᱟ ᱟᱨ ᱰᱤᱮᱞ ᱠᱚᱞᱮᱡᱽ ᱦᱚᱸᱠᱚ ᱢᱮᱱᱟ᱾ ᱟᱨ ᱱᱚᱣᱟ ᱯᱷᱩᱞ ᱯᱷᱚᱨᱢ ᱫᱚ ᱠᱟᱱᱟ ᱫᱷᱤᱨᱚᱡᱽ ᱞᱟᱞ ᱠᱚᱞᱮᱡᱽ᱾ ᱱᱚᱰᱮ ᱫᱚ ᱤᱱᱴᱟᱨ ᱟᱨ ᱜᱨᱮᱡᱩᱭᱮᱥᱚᱱ ᱦᱚᱸ ᱯᱟᱲᱦᱟᱜ ᱟᱠᱚ᱾ ᱛᱚ ᱩᱲᱤᱥᱥᱟ ᱨᱮᱱ ᱡᱟᱦᱟᱸ ᱛᱤᱱᱟᱹᱜ ᱤᱧ ᱨᱮᱱ ᱠᱟᱡᱤᱱᱥ ᱦᱮᱱᱟᱜ ᱠᱚᱣᱟ, ᱡᱚᱛᱚ ᱤᱱᱴᱟᱨ ᱟᱨ ᱜᱨᱮᱡᱩᱭᱮᱥᱚᱱ ᱱᱚᱣᱟ ᱠᱚᱞᱮᱡᱽ ᱠᱷᱚᱱ ᱜᱮ ᱯᱟᱥ ᱚᱰᱚᱠ ᱟᱠᱟᱱᱟ ᱠᱚ᱾ ᱱᱤᱛᱚᱝ ᱫᱚ ᱟᱞᱮ ᱥᱮᱴᱮᱨ ᱤᱫᱤᱜᱼᱟ ᱱᱟᱦᱟᱜ ᱞᱮ ᱵᱟᱦᱟᱞᱫᱟ, ᱟᱨ ᱵᱟᱦᱟᱞᱫᱟ ᱫᱚ ᱛᱟᱞᱮ ᱟᱞᱮᱭᱟᱜ ᱛᱷᱟᱱᱟ ᱦᱩᱭᱩᱜᱼᱟ᱾ ᱟᱨ ᱱᱚᱰᱮ ᱦᱚᱸ ᱦᱟᱴ ᱦᱩᱭᱩᱜᱼᱟ ᱨᱚᱵᱤᱵᱟᱨ᱾ ᱟᱨ ᱱᱚᱣᱟ ᱫᱚ ᱠᱟᱱᱟ ᱵᱟᱦᱟᱞᱫᱟ ᱪᱚᱠ, ᱟᱨ ᱱᱚᱰᱮ ᱠᱷᱚᱱ ᱟᱞᱮ ᱡᱚᱢᱟᱜ ᱠᱚᱞᱮ ᱠᱤᱨᱤᱧ ᱛᱚᱨᱟᱭᱟ᱾ ᱟᱨ ᱱᱚᱣᱟ ᱫᱚ ᱠᱷᱟᱲᱟᱝ ᱜᱟᱰᱟ ᱠᱟᱱᱟ, ᱟᱨ ᱱᱚᱣᱟ ᱪᱮᱛᱟᱱ ᱨᱮ ᱱᱤᱛᱚᱜ ᱵᱨᱤᱡᱽ ᱠᱚ ᱵᱮᱱᱟᱣ ᱟᱠᱟᱫ ᱱᱟᱦᱟᱜ᱾ ᱟᱨ ᱱᱚᱣᱟ ᱫᱚ ᱟᱞᱮᱭᱟᱜ ᱟᱹᱛᱩ ᱢᱩᱪᱟᱹᱫ ᱥᱮᱫ ᱛᱮ ᱞᱤᱸᱡᱤ ᱤᱫᱤᱭᱟ ᱱᱚᱣᱟ ᱜᱟᱰᱟ ᱫᱚ᱾ ᱦᱚᱲ ᱫᱚ ᱥᱯᱳᱨᱴ ᱠᱚ ᱥᱟᱯᱲᱟᱜ ᱠᱟᱱᱟ ᱟᱨ ᱟᱞᱮ ᱫᱚ ᱠᱚᱯᱤ ᱯᱚᱴᱚᱢ ᱞᱮ ᱜᱮᱜᱮᱫ ᱠᱟᱱᱟ ᱟᱨ ᱚᱠᱚᱭ ᱦᱚᱸ ᱵᱟᱞᱮ ᱥᱟᱯᱲᱟᱣ ᱠᱟᱱᱟ᱾ ᱟᱞᱮ ᱫᱚ ᱛᱮᱦᱮᱧ ᱟᱨᱦᱚᱸ ᱱᱟᱜ ᱞᱮ ᱜᱷᱟᱹᱲᱤ ᱠᱚᱜ ᱞᱟᱹᱜᱤᱫ᱾ ᱤᱧ ᱫᱚ ᱥᱟᱯᱲᱟᱣ ᱦᱩᱭᱱᱟᱹᱧ ᱟᱨ ᱟᱫᱷᱟ ᱦᱚᱲ ᱫᱚ ᱵᱟᱠᱚ ᱥᱟᱯᱲᱟᱣ ᱠᱟᱱᱟ᱾ ᱡᱷᱤ ᱧᱮᱞᱮ ᱯᱮ, ᱫᱩᱲᱩᱵ ᱟᱠᱟᱱ ᱜᱮᱭᱟᱭ᱾ ᱟᱫᱚ ᱵᱟᱢ ᱥᱟᱯᱲᱟᱜᱼᱟ? ᱵᱟᱭ ᱥᱟᱹᱲᱤᱜ ᱠᱟᱱᱟ᱾ ᱢᱮᱠᱚᱯ ᱜᱮ ᱵᱟᱭ ᱪᱟᱵᱟ ᱞᱮᱰᱤᱥᱟᱜ ᱢᱟ᱾ ᱟᱨ ᱱᱮᱣᱛᱟ ᱯᱮᱲᱟ ᱦᱚᱸ ᱱᱟᱜ ᱥᱮᱴᱮᱨ ᱟᱠᱟᱱᱟ, ᱚᱱᱟ ᱪᱤᱠᱟᱹ ᱛᱩᱢᱫᱟᱜ ᱴᱟᱢᱟᱠ ᱠᱚ ᱨᱩᱭᱮᱫᱼᱟ ᱠᱚ ᱩᱱᱤ ᱫᱟᱨᱟᱢ ᱫᱟᱜ ᱞᱟᱹᱜᱤᱫ᱾ ᱦᱮ ᱜᱟᱭᱥ, ᱡᱚᱦᱟᱨ ᱜᱮ᱾ ᱟᱨ ᱛᱮᱦᱮᱧᱟᱜ ᱵᱞᱚᱜ ᱨᱮ ᱢᱟ ᱮᱱᱟᱱ ᱨᱤᱧ ᱵᱷᱚᱭᱮᱥ ᱳᱵᱷᱟᱨ ᱠᱮᱜᱼᱟ, ᱵᱟᱹᱠᱤ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱛᱮᱦᱮᱧ ᱟᱞᱮ ᱦᱮᱡ ᱟᱠᱟᱱᱟᱞᱮ ᱟᱞᱮ ᱟᱹᱛᱩ, ᱟᱞᱮᱭᱟᱜ, ᱤᱧᱟᱹᱜ ᱡᱟᱱᱟᱢ ᱚᱲᱟᱜ ᱴᱤᱝᱜᱤᱨᱤᱭᱟᱹ, ᱩᱲᱤᱥᱥᱟ ᱦᱮᱱᱟᱜᱼᱟ᱾ ᱟᱨ ᱟᱯᱮ ᱵᱞᱚᱠ ᱠᱩᱞᱤᱧᱟ, ᱛᱚ ᱵᱞᱚᱠ ᱫᱚ ᱛᱟᱞᱮ ᱟᱞᱮ ᱡᱟᱢᱫᱟ ᱯᱟᱲᱟᱜᱼᱟ, ᱦᱮᱸ ᱪᱮ᱾ ᱟᱨ ᱱᱚᱰᱮ ᱥᱯᱳᱨᱴ ᱦᱩᱭᱩᱜ ᱠᱟᱱᱟ, ᱟᱨ ᱥᱯᱳᱨᱴ ᱧᱮᱞ ᱞᱮ ᱦᱮᱡ ᱟᱠᱟᱱᱟ᱾ ᱟᱨ ᱚᱠᱚᱭ ᱦᱚᱸ ᱵᱟᱠᱚ ᱥᱟᱯᱲᱟᱣ ᱦᱩᱭ ᱟᱠᱟᱱᱟ, ᱤᱧ ᱜᱮ ᱢᱟᱲᱟᱝ ᱨᱤᱧ ᱥᱟᱯᱲᱟᱣ ᱦᱩᱭ ᱟᱠᱟᱱᱟ᱾ ᱱᱤᱛᱚᱜ 4:30 ᱥᱟᱰᱮ ᱠᱟᱱᱟ᱾ ᱡᱷᱟᱹᱞ ᱡᱷᱟᱹᱞ ᱨᱤᱱ ᱦᱚᱲ ᱦᱮᱡ ᱮᱱᱟ ᱠᱚ, ᱵᱟᱹᱠᱤ ᱟᱞᱮ ᱫᱚ ᱟᱹᱣᱨᱤ ᱞᱮ ᱥᱟᱯᱲᱟᱣ ᱦᱩᱭᱩᱜᱼᱟ᱾ ᱱᱩ ᱧᱮᱞ ᱠᱚᱯᱮ ᱪᱮᱫ ᱞᱮᱠᱟ ᱦᱚᱲ ᱦᱤᱡᱩᱜ ᱠᱟᱱᱟ ᱠᱚ, ᱧᱮᱞ ᱫᱟᱲᱮᱭᱟᱠᱚ ᱠᱷᱟᱱ ᱯᱮ ᱠᱮᱢᱨᱟ ᱛᱮ, ᱦᱮᱸ ᱪᱮ᱾ ᱛᱤᱱᱟᱹᱜ ᱱᱟᱯᱟᱭ ᱦᱤᱡᱩᱜ ᱠᱟᱱᱟ ᱠᱚ ᱦᱚᱲ ᱡᱷᱟᱹᱞ ᱡᱷᱟᱹᱞ ᱠᱚᱨᱮᱱ, ᱟᱨ ᱟᱞᱮ ᱫᱚ ᱟᱹᱣᱨᱤ ᱞᱮ ᱥᱟᱯᱲᱟᱣ ᱦᱩᱭᱩᱜᱼᱟ᱾ ᱩᱱᱠᱩ ᱧᱮᱞ ᱠᱚᱯᱮ, ᱛᱤᱱᱟᱹᱜ ᱨᱟᱹᱥᱠᱟᱹ ᱜᱮ ᱦᱤᱡᱩᱜ ᱠᱟᱱᱟ ᱠᱚ᱾ ᱟᱨ ᱯᱟᱛᱟ ᱴᱟᱺᱰᱤ ᱯᱮ ᱧᱮᱞ ᱫᱟᱲᱮᱭᱟᱜ ᱠᱟᱱᱟ ᱪᱮ ᱵᱟᱝᱟ? ᱵᱷᱤᱲ ᱟᱠᱟᱱᱟ ᱠᱚ ᱦᱟᱹᱱᱠᱩ ᱛᱟᱨᱟ᱾ ᱩᱱᱟᱹᱜ ᱵᱟᱭ ᱡᱩᱢᱚᱜ ᱠᱟᱱᱟ ᱱᱟᱦᱟᱜ ᱠᱮᱢᱨᱟ, ᱦᱮᱸ ᱪᱮ, ᱱᱤᱱᱟᱹᱜ ᱜᱮ ᱡᱩᱢᱚᱜᱼᱟ᱾ ᱩᱱᱠᱩ ᱛᱟᱨᱟ, ᱩᱱᱠᱩ ᱫᱚ ᱯᱟᱞᱮᱫ ᱮᱱᱮᱡ ᱠᱚ ᱠᱟᱱᱟ ᱠᱚ, ᱢᱤᱫ ᱜᱮᱠᱚ ᱥᱟᱹᱲᱤ ᱟᱠᱟᱱ ᱫᱚ᱾ ᱛᱤᱱᱟᱹᱜ ᱨᱟᱹᱥᱠᱟᱹ ᱜᱮ ᱡᱚᱛᱚ ᱠᱚ ᱥᱮᱱᱚᱜ ᱠᱟᱱᱟ ᱟᱨ ᱟᱞᱮ ᱫᱚ ᱟᱹᱣᱨᱤ ᱞᱮ ᱥᱟᱯᱲᱟᱣ ᱦᱩᱭᱩᱜᱼᱟ᱾ ᱱᱩᱠᱩ ᱧᱮᱞ ᱠᱚᱯᱮ, ᱡᱷᱤ ᱫᱚ ᱥᱟᱹᱲᱤ ᱦᱩᱭᱱᱟᱭ, ᱡᱚᱛᱟᱜ ᱠᱟᱱᱟᱭ ᱱᱤᱛᱚᱝ ᱫᱚ᱾ ᱛᱟᱞᱟ ᱟᱭᱳ ᱫᱚ ᱟᱹᱣᱨᱤᱭᱟ, ᱠᱟᱥᱚ ᱦᱩᱭᱩᱜ ᱠᱟᱱᱟᱭ᱾ ᱥᱟᱹᱲᱤ ᱟᱠᱟᱱᱟᱭ ᱛᱮᱦᱮᱧ ᱫᱚ ᱤᱧ ᱫᱤᱫᱤ᱾ ᱟᱞᱮ ᱫᱚ ᱯᱷᱟᱭᱱᱟᱞᱤ ᱥᱟᱯᱲᱟᱣ ᱦᱩᱭᱱᱟᱞᱮ ᱟᱨ ᱚᱰᱚᱠᱚᱜ ᱠᱟᱱᱟᱞᱮ, ᱟᱨ ᱦᱚᱲ ᱠᱚᱫᱚ ᱠᱚ ᱪᱟᱞᱟᱣ ᱪᱟᱵᱟᱜ ᱠᱟᱱᱟ᱾ ᱛᱤᱱᱟᱹᱜ ᱨᱟᱹᱥᱠᱟᱹ ᱜᱮ ᱴᱟᱢᱟᱠ ᱠᱚᱠᱚ ᱚᱨ ᱟᱹᱜᱩᱭᱮᱫᱼᱟ ᱵᱩᱰᱷᱤ ᱜᱟᱹᱲᱤ ᱠᱚᱠᱚ ᱦᱤᱡᱩᱜ ᱞᱟᱹᱜᱤᱫ᱾ ᱟᱨ ᱴᱟᱢᱟᱠ ᱤᱧᱟᱹᱜ ᱥᱮᱠᱮᱱᱰ ᱯᱷᱮᱵᱟᱨᱮᱴ ᱥᱟᱱᱛᱷᱟᱞᱤ ᱢᱤᱭᱩᱡᱤᱠᱟᱞ ᱤᱱᱥᱴᱨᱩᱢᱮᱱᱴ ᱠᱟᱱᱟ᱾ ᱱᱚᱜᱼᱚ ᱱᱟ ᱠᱞᱟᱵᱽ ᱚᱲᱟᱜ ᱜᱮ ᱱᱟᱦᱟᱜ ᱩᱫᱽᱜᱷᱟᱴᱚᱱ ᱵᱟᱠᱷᱨᱟ ᱪᱤᱯ ᱜᱮᱥᱴ ᱫᱚ ᱦᱚᱦᱚ ᱟᱠᱟᱫᱮᱭᱟ ᱠᱚ᱾ ᱛᱤᱱᱟᱹᱜ ᱱᱟᱯᱟᱭ ᱵᱮᱱᱟᱣ ᱠᱟᱜᱼᱟ ᱠᱚ᱾ ᱟᱨ ᱚᱱᱮ ᱨᱤᱵᱚᱱ ᱠᱚ, ᱚᱱᱟ ᱱᱟᱦᱟᱜ ᱜᱮᱫ ᱜᱚᱫᱟᱭ ᱟᱨ ᱵᱚᱞᱚ ᱜᱚᱫᱟᱭ᱾ ᱢᱟᱱᱰᱤ ᱥᱩᱥᱟᱹᱨ ᱮᱱᱮᱡ ᱨᱩᱥᱤᱠᱟ ᱵᱚᱭᱦᱟ ᱠᱚ ᱥᱮᱴᱮᱨ ᱟᱠᱟᱱᱟ᱾ ᱪᱮᱫ ᱠᱟᱱᱟ ᱪᱟᱯᱯᱚᱞ ᱨᱮᱥ? ᱟᱯᱮᱭᱟᱜ ᱟᱹᱛᱩ ᱧᱩᱛᱩᱢ ᱥᱟᱶᱛᱮ ᱥᱩᱛᱨᱮᱛᱟᱜ ᱧᱩᱛᱩᱢ ᱱᱚᱰᱮ ᱯᱮ ᱡᱩᱫᱤ ᱱᱚᱣᱟ ᱨᱮ ᱵᱷᱟᱜᱽ ᱦᱟᱛᱟᱣ ᱥᱟᱱᱟᱭᱮᱫ ᱵᱚᱱᱟ, ᱩᱥᱟᱹᱨᱟ ᱥᱟᱺᱦᱤᱡ ᱱᱚᱣᱟ ᱜᱚᱰᱟ ᱵᱷᱤᱛᱨᱤ ᱛᱮᱵᱚᱱ ᱦᱤᱡᱩᱜᱼᱟ᱾ ᱟᱹᱰᱤ ᱞᱚᱜᱚᱱ ᱱᱚᱣᱟ ᱜᱚᱰᱟ ᱵᱷᱤᱛᱨᱤ ᱛᱮᱵᱚᱱ ᱦᱤᱡᱩᱜᱼᱟ᱾ ᱚᱠᱛᱚ ᱵᱟᱹᱱᱩᱜ ᱟᱹᱱᱤᱡ᱾ ᱱᱚᱛᱮ ᱠᱷᱟᱹᱱᱰᱭᱟᱹ ᱫᱚ ᱵᱟᱝ ᱜᱮ, ᱠᱷᱟᱹᱱᱰᱭᱟᱹ ᱫᱚ ᱵᱟᱝ ᱜᱮ, ᱠᱷᱟᱹᱱᱰᱭᱟᱹ ᱯᱮ᱾ ᱢᱚᱴᱟ ᱫᱷᱟᱨᱟ ᱵᱟᱹᱱᱩᱜᱼᱟ, ᱢᱚᱴᱟ ᱫᱷᱟᱨᱟ ᱦᱟᱸᱜ᱾ ᱛᱤᱱᱟᱹᱜ ᱠᱟᱛᱮ? ᱛᱤᱱᱟᱹᱜ ᱠᱟᱛᱮ? 10 ᱴᱟᱠᱟ᱾ ᱡᱟᱦᱟᱸ ᱜᱮ? ᱦᱮᱸ? ᱡᱟᱦᱟᱸ ᱜᱮ? 10, 10᱾ ᱦᱳᱭ ᱛᱚ, ᱚᱱᱟ ᱜᱮᱞᱤᱧ ᱢᱮᱱᱮᱫ᱾ ᱡᱟᱦᱟᱸ ᱜᱮ 10 ᱪᱮ? ᱵᱟᱝᱟ, ᱱᱩᱠᱩ ᱠᱚᱫᱚ 5, ᱱᱩᱠᱩ ᱠᱚᱫᱚ 10 ᱴᱟᱠᱟ᱾ ᱛᱚ ᱱᱚᱜᱼᱚᱭ ᱟᱞᱮ ᱞᱮ ᱦᱟᱛᱟᱣ ᱟᱠᱟᱫᱼᱟ ᱟᱹᱞᱩ ᱪᱚᱯ, ᱟᱫᱚ 5 ᱴᱟᱠᱟ ᱯᱤᱥ ᱠᱚ ᱮᱢᱚᱜ ᱠᱟᱱᱟ ᱛᱟᱦᱮᱸᱫ᱾ ᱟᱨ ᱱᱚᱜᱼᱚ ᱱᱟ ᱫᱚ ᱪᱮᱫ ᱢᱤᱴᱷᱟ ᱠᱟᱱ ᱪᱚ, ᱱᱚᱣᱟ ᱦᱚᱸ ᱟᱞᱮ 5 ᱴᱟᱠᱟ ᱯᱤᱥ ᱞᱮ ᱦᱟᱛᱟᱣ ᱟᱠᱟᱫᱼᱟ᱾ ᱟᱨ ᱜᱳᱞᱜᱟᱯᱯᱟ ᱞᱮ ᱡᱚᱢ ᱠᱮᱜᱼᱟ᱾ ᱟᱨ ᱤᱱᱟᱹᱜ ᱜᱮ᱾ ᱦᱮ ᱜᱟᱭᱤᱥ, ᱛᱚᱵᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱟᱥᱟᱧ ᱟᱯᱮ ᱠᱩᱥᱤᱭᱟᱫ ᱯᱮ, ᱟᱨ ᱠᱟᱹᱡ ᱞᱟᱭᱤᱴ ᱤᱥᱩ ᱛᱟᱦᱮᱸ ᱞᱮᱱᱟ, ᱟᱹᱰᱤ ᱜᱷᱟᱹᱲᱤᱡ ᱛᱮ ᱵᱩᱰᱷᱤ ᱜᱟᱹᱲᱤ ᱦᱚᱸ ᱠᱷᱟᱹᱲ ᱮᱱᱟ ᱠᱚ ᱯᱟᱛᱟ ᱴᱟᱺᱰᱤ ᱨᱮ, ᱮᱱᱠᱷᱟᱱ ᱧᱩᱛ ᱧᱩᱛ ᱜᱮ ᱱᱟᱦᱟᱜ ᱵᱷᱤᱰᱤᱭᱳ ᱦᱩᱭ ᱟᱠᱟᱱᱟ᱾ ᱛᱚ ᱚᱱᱟ ᱞᱟᱹᱜᱤᱫ ᱤᱠᱟᱹᱧ ᱠᱷᱚᱡᱚᱜᱼᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ, ᱟᱨ ᱜᱟᱯᱟ ᱟᱨᱦᱚᱸ ᱵᱚᱱ ᱧᱟᱯᱟᱢᱟ ᱱᱟᱦᱟᱜ᱾ ᱡᱚᱦᱟᱨ ᱜᱮ᱾